ᱡᱚᱦᱟᱨ ᱜᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱠᱷᱟᱴᱚ ᱢᱟᱪᱷᱟᱛᱮ ᱢᱟᱺᱡᱷᱤ ᱛᱷᱟᱱ ᱨᱮᱱᱟᱜ ᱜᱟᱹᱦᱤᱨ ᱠᱟᱛᱷᱟ ᱠᱚ᱾ ᱛᱚ ᱫᱮᱞᱟ ᱵᱚᱱ ᱧᱮᱞ ᱞᱮᱜᱮ᱾ ᱢᱟᱺᱡᱷᱤ ᱛᱷᱟᱱ ᱫᱚ ᱪᱮᱫ ᱞᱮᱠᱟ ᱠᱚ ᱵᱮᱱᱟᱣᱟ? ᱯᱩᱱ ᱠᱚᱱᱟ᱾ ᱢᱟᱺᱡᱷᱤ ᱛᱷᱟᱱ ᱫᱚ ᱪᱮᱫ ᱞᱮᱠᱟ ᱡᱮᱞᱮᱧ ᱚᱥᱟᱨ ᱠᱚ ᱫᱚᱦᱚᱭᱟ? ᱵᱚᱨᱜᱟᱠᱟᱨ᱾ ᱢᱟᱺᱡᱷᱤ ᱛᱷᱟᱱ ᱫᱚ ᱛᱤᱱᱟᱹᱜ ᱪᱩᱲᱟᱹ ᱠᱚ ᱵᱮᱱᱟᱣᱟ? 11 ᱪᱩᱲᱟᱹ᱾ ᱢᱟᱺᱡᱷᱤ ᱛᱷᱟᱱ ᱫᱚ ᱚᱠᱟ ᱥᱮᱫ ᱠᱚ ᱫᱩᱣᱟᱹᱨᱟ? ᱯᱚᱪᱷᱤᱢ ᱥᱮᱫ᱾ ᱢᱟᱺᱡᱷᱤ ᱛᱷᱟᱱ ᱨᱮ ᱛᱤᱱᱟᱹᱜ ᱵᱚᱸᱜᱟ ᱠᱚ ᱛᱟᱦᱮᱱᱟ? ᱯᱮᱭᱟ ᱵᱚᱸᱜᱟ᱾ ᱢᱟᱺᱡᱷᱤ ᱛᱷᱟᱱ ᱨᱮᱫᱚ ᱚᱠᱚᱭ ᱚᱠᱚᱭ ᱵᱚᱸᱜᱟ? ᱢᱟᱺᱡᱷᱤ ᱦᱟᱲᱟᱢ, ᱢᱟᱺᱡᱷᱤ ᱵᱩᱲᱦᱤ ᱟᱨ ᱢᱟᱨᱟᱝ ᱵᱩᱨᱩ᱾ ᱢᱟᱺᱡᱷᱤ ᱛᱷᱟᱱ ᱨᱮ ᱢᱟᱺᱡᱷᱤ ᱦᱟᱲᱟᱢ ᱵᱩᱲᱦᱤ ᱫᱚ ᱪᱮᱫ ᱨᱩᱯ ᱢᱮᱱᱟᱜ? ᱫᱷᱤᱨᱤ ᱨᱩᱯ᱾ ᱢᱟᱺᱡᱷᱤ ᱛᱷᱟᱱ ᱨᱮ ᱢᱟᱨᱟᱝ ᱵᱩᱨᱩ ᱫᱚ ᱪᱮᱫ ᱨᱩᱯᱮ ᱛᱟᱦᱮᱸ ᱠᱟᱱᱟ? ᱠᱷᱟᱢ ᱠᱷᱩᱱᱴᱤ ᱨᱩᱯ᱾ ᱢᱟᱺᱡᱷᱤ ᱛᱷᱟᱱ ᱨᱮ ᱢᱟᱺᱡᱷᱤ ᱦᱟᱲᱟᱢ ᱵᱩᱲᱦᱤ ᱫᱚᱠᱤᱱ ᱚᱠᱚᱭ ᱠᱟᱱᱟ? ᱯᱤᱞᱪᱩ ᱦᱟᱲᱟᱢ ᱯᱤᱞᱪᱩ ᱵᱩᱲᱦᱤ ᱠᱟᱱᱟ ᱠᱤᱱ᱾ ᱢᱟᱺᱡᱷᱤ ᱛᱷᱟᱱ ᱨᱮ ᱦᱟᱲᱟᱢ ᱵᱩᱲᱦᱤ ᱚᱠᱚᱭ ᱥᱮᱵᱟ ᱞᱮᱫ ᱠᱤᱱᱟᱹ? ᱢᱟᱨᱟᱝ ᱵᱩᱨᱩ, ᱴᱷᱟᱹᱠᱩᱨ ᱡᱤ ᱟᱨ ᱡᱟᱦᱮᱨ ᱮᱨᱟ᱾ ᱢᱟᱺᱡᱷᱤ ᱛᱷᱟᱱ ᱫᱚ ᱪᱮᱫ ᱞᱮᱠᱟᱱ ᱦᱚᱲ ᱠᱚ ᱜᱮᱡ ᱜᱩᱨᱤᱡᱟ? ᱰᱟᱺᱜᱩᱣᱟᱹ᱾ ᱥᱟᱱᱛᱟᱲ ᱥᱟᱶᱛᱟ ᱨᱮ ᱢᱟᱺᱡᱷᱤ ᱛᱷᱟᱱ ᱫᱚ ᱪᱮᱫ ᱞᱮᱠᱟᱱ ᱡᱤᱱᱤᱥ ᱠᱟᱱᱟ? ᱢᱟᱲᱟᱝ ᱩᱛᱟᱹᱨ᱾ ᱥᱟᱱᱛᱟᱲ ᱥᱟᱶᱛᱟ ᱨᱮ ᱢᱟᱺᱡᱷᱤ ᱛᱷᱟᱱ ᱫᱚ ᱛᱤᱥ ᱵᱮᱱᱟᱣ ᱞᱮᱱᱟ? ᱟᱛᱳ ᱵᱮᱱᱟᱣ ᱞᱟᱦᱟ᱾ ᱥᱟᱱᱛᱟᱲ ᱥᱟᱶᱛᱟ ᱨᱮ ᱚᱠᱟ ᱡᱩᱜᱽ ᱨᱮ ᱢᱟᱺᱡᱷᱤ ᱛᱷᱟᱱ ᱵᱮᱱᱟᱣ ᱞᱮᱱᱟ? ᱵᱷᱚᱠᱛᱤ ᱡᱩᱜᱽ, 0 ᱠᱷᱚᱱ 350 ᱤᱥᱣᱤ ᱞᱟᱦᱟ᱾ ᱥᱟᱱᱛᱟᱲ ᱥᱟᱶᱛᱟ ᱨᱮ 0 ᱤᱥᱣᱤ ᱞᱟᱦᱟ ᱨᱮ ᱪᱮᱫ ᱡᱩᱜᱽ ᱛᱟᱦᱮᱸ ᱠᱟᱱᱟ? ᱦᱚᱲ ᱟᱨ ᱪᱟᱸᱫᱚ ᱡᱩᱜᱽ, ᱦᱚᱲ ᱟᱨ ᱫᱮᱣ ᱜᱩᱱ ᱜᱟᱞᱢᱟᱨᱟᱣ ᱡᱩᱜᱽ, ᱦᱚᱲ ᱟᱨ ᱡᱤᱣ ᱡᱤᱭᱟᱹᱞᱤ ᱡᱩᱜᱽ᱾ 0 ᱤᱥᱣᱤ ᱠᱷᱚᱱ 350 ᱤᱥᱣᱤ ᱨᱮᱭᱟᱜ ᱠᱟᱛᱷᱟ ᱯᱨᱚᱢᱟᱱ ᱫᱚ ᱚᱠᱚᱭ ᱮᱢᱚᱜ ᱠᱟᱱᱟ? ᱦᱚᱲ ᱚᱱᱚᱬᱦᱮ, ᱦᱚᱲ ᱠᱟᱹᱦᱱᱤ, ᱦᱚᱲ ᱜᱟᱢ, ᱱᱚᱣᱟ ᱠᱚ ᱡᱚᱛᱚ ᱨᱮ ᱯᱨᱚᱢᱟᱱ ᱧᱟᱢᱚᱜ ᱠᱟᱱᱟ᱾ ᱵᱷᱚᱠᱛᱤ ᱡᱩᱜᱽ ᱠᱟᱛᱷᱟ ᱫᱚ ᱚᱠᱟ ᱯᱩᱛᱷᱤ ᱨᱮ ᱧᱟᱢᱚᱜ ᱠᱟᱱᱟ? ᱠᱷᱮᱨᱣᱟᱞ ᱵᱚᱝᱥ ᱫᱷᱚᱨᱚᱢ ᱯᱩᱛᱷᱤ, ᱥᱟᱨᱱᱟ ᱫᱷᱚᱨᱚᱢ ᱯᱩᱛᱷᱤ, ᱱᱚᱣᱟ ᱠᱤᱱ ᱵᱟᱱᱟᱨ ᱨᱮ ᱧᱟᱢᱚᱜ ᱠᱟᱱᱟ᱾